ᱜᱟᱛᱮ ᱠᱚ ᱟᱨ ᱵᱚᱭᱦᱟ ᱠᱚ, ᱰᱷᱩᱠᱤ ᱯᱮ ᱡᱚᱢ ᱞᱟᱜᱟᱣ ᱠᱟᱜ ᱜᱮᱭᱟ? ᱱᱚᱣᱟ ᱡᱷᱟᱲᱠᱷᱚᱸᱰ ᱨᱮᱫᱚ ᱟᱹᱰᱤ ᱯᱷᱮᱢᱟᱥ ᱜᱮᱭᱟ ᱵᱚᱭᱦᱟ ᱠᱚ, ᱚᱱᱟ ᱰᱷᱩᱠᱤ᱾ ᱟᱥᱚᱞ ᱠᱟᱛᱷᱟ, ᱱᱚᱣᱟ ᱫᱚ ᱟᱭᱳ ᱦᱚᱲ ᱟᱹᱰᱤ ᱡᱟᱹᱨᱩᱲ ᱠᱚᱣᱟ, ᱴᱷᱤᱠ ᱜᱮᱭᱟ? ᱡᱩᱫᱤ ᱵᱟᱵᱟ ᱦᱚᱲ ᱠᱚ ᱨᱟᱸᱜᱟᱣ ᱦᱚᱪᱚ ᱞᱮᱯᱮ ᱠᱷᱟᱡ, ᱚᱱᱟ ᱠᱚᱫᱚ ᱯᱮ ᱫᱟᱞ ᱫᱟᱲᱮᱭᱟᱠᱚᱣᱟ ᱟᱨ ᱚᱱᱟ ᱯᱮ ᱦᱟᱛᱟᱣᱟ, ᱴᱷᱤᱠ ᱜᱮᱭᱟ? ᱦᱮᱸ ᱜᱟᱛᱮ ᱠᱚ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱜᱟᱛᱮ ᱠᱚ, ᱛᱮᱦᱮᱧ ᱫᱚ ᱦᱟᱹᱴᱤᱭᱟᱹ ᱦᱮᱡ ᱦᱩᱭ ᱠᱟᱱᱟ ᱵᱚᱭᱦᱟ ᱠᱚ, ᱵᱟᱲᱠᱤᱭᱟᱹᱨᱤ ᱦᱟᱹᱴᱤᱭᱟᱹ, ᱴᱷᱤᱠ ᱜᱮᱭᱟ? ᱟᱨ ᱱᱩᱭ ᱢᱮᱱᱟᱭ ᱢᱤᱫᱴᱮᱡ ᱨᱳᱢᱤᱭᱳ ᱫᱟ᱾ ᱟᱨ ᱪᱚᱥᱢᱟ ᱧᱮᱞ ᱛᱟᱭ ᱯᱮ, ᱱᱩᱭᱟᱜ ᱪᱚᱥᱢᱟ ᱨᱮᱭᱟᱜ ᱥᱴᱟᱭᱤᱞ ᱛᱷᱚᱲᱟ ᱜᱟᱱ ᱚᱱᱠᱟ ᱤᱧᱟᱹᱜ ᱦᱟᱞᱚᱛ ᱫᱚ ᱦᱩᱭ ᱠᱟᱱᱟ ᱵᱚᱭᱦᱟ ᱠᱚ, ᱴᱷᱤᱠ ᱜᱮᱭᱟ? ᱨᱮᱭᱟᱲ ᱫᱤᱱ ᱤᱭᱟᱹᱛᱮ᱾ ᱟᱨ ᱴᱟᱢᱟᱴᱟᱨ ᱦᱟᱛᱟᱣ ᱦᱩᱭᱩᱜ ᱠᱟᱱᱟ᱾ ᱟᱪᱪᱷᱟ, ᱟᱨ ᱱᱚᱰᱮ ᱟᱞᱮᱨᱮᱱ ᱢᱟᱦᱟᱥᱚᱭ ᱱᱚᱰᱮ ᱞᱟᱹᱜᱤᱫ ᱧᱟᱯᱟᱢ ᱠᱮᱫᱮᱭᱟ, ᱵᱟᱞᱮ ᱧᱮᱞ ᱴᱷᱤᱠ ᱠᱟᱱᱟ, ᱴᱷᱤᱠ ᱜᱮᱭᱟ? ᱟᱨ ᱱᱚᱜᱼᱚᱭ ᱱᱩᱭ ᱦᱚᱸ ᱠᱩᱲᱪᱤ ᱦᱟᱛᱟᱣ ᱮᱫᱟ᱾ ᱟᱫᱷᱟ ᱠᱤᱞᱳ ᱨᱮ 20 ᱴᱟᱠᱟ ᱵᱚᱭᱦᱟ ᱠᱚ, ᱴᱷᱤᱠ ᱜᱮᱭᱟ? ᱟᱨᱚ ᱵᱚᱱ ᱧᱮᱞᱟ᱾ 40 ᱴᱟᱠᱟ ᱠᱤᱞᱳ ᱭᱟ᱾ 40 ᱴᱟᱠᱟ ᱠᱤᱞᱳ᱾ ᱱᱩᱭ ᱫᱚ ᱢᱮᱱᱟ 20 ᱴᱟᱠᱟ ᱠᱤᱞᱳ᱾ ᱧᱮᱞ ᱛᱟᱵᱚᱱ ᱯᱮ ᱵᱚᱭᱦᱟ ᱠᱚ, ᱟᱹᱰᱤ ᱦᱟᱹᱨᱭᱟᱹᱲ ᱧᱮᱞᱚᱜ ᱠᱟᱱᱟ ᱟᱨ ᱟᱹᱰᱤ ᱟᱨᱟᱜ᱾ ᱟᱫᱚ ᱪᱮᱫ ᱞᱮᱠᱟ ᱧᱮᱞᱚᱜ ᱠᱟᱱᱟ, ᱚᱱᱠᱟ ᱜᱮ ᱥᱤᱵᱤᱞ ᱢᱮᱱᱟᱜᱼᱟ ᱯᱟᱥᱮᱡ᱾ ᱟᱨ ᱱᱚᱣᱟ ᱫᱚ ᱪᱮᱫ ᱠᱟᱱᱟ ᱦᱳ? ᱱᱚᱣᱟ ᱠᱚᱵᱤ ᱠᱟᱱᱟ ᱵᱚᱭᱦᱟ ᱠᱚ᱾ ᱟᱫᱚ ᱱᱩᱭᱟᱜ ᱧᱮᱞ ᱫᱟ ᱛᱤᱡᱩ ᱢᱮᱱᱟᱜ ᱠᱚᱣᱟ ᱥᱮ ᱵᱟᱹᱱᱩᱜ ᱠᱚᱣᱟ᱾ ᱧᱮᱞ ᱴᱷᱤᱠ ᱫᱟᱲᱮᱭᱟᱜ ᱠᱟᱱᱟ ᱥᱮ ᱵᱟᱝ? ᱦᱮᱸ ᱡᱤ᱾ ᱧᱮᱞ ᱴᱷᱤᱠ ᱫᱟᱲᱮᱭᱟᱜ ᱠᱟᱱ ᱜᱮᱭᱟᱢ? ᱵᱟᱹᱧ ᱧᱮᱞ ᱧᱟᱢᱮᱫ ᱠᱚᱣᱟ᱾ ᱵᱟᱹᱧ ᱧᱮᱞ ᱧᱟᱢ ᱠᱟᱜ ᱠᱚᱣᱟ᱾ ᱪᱚᱥᱢᱟ ᱢᱟ ᱫᱚ ᱛᱟᱭᱱᱚᱢ ᱥᱮᱫ ᱮᱢ ᱞᱟᱜᱟᱣ ᱠᱟᱜ ᱦᱳ᱾ ᱟᱨ ᱱᱩᱭ ᱫᱚ ᱪᱮᱫ ᱧᱮᱞ ᱫᱟ ᱱᱩᱭ? ᱟᱢ ᱪᱮᱫ ᱮᱢ ᱧᱮᱞᱮᱫ ᱠᱚᱣᱟ? ᱟᱡ ᱞᱮᱠᱟᱱ ᱠᱚᱜᱮ ᱠᱟᱹᱴᱤᱡ ᱠᱟᱹᱴᱤᱡ᱾ ᱜᱟᱛᱮ ᱠᱚ, ᱧᱮᱞ ᱛᱟᱵᱚᱱ ᱯᱮ, ᱱᱚᱣᱟ ᱫᱚ ᱯᱟᱠᱚᱲᱤ ᱠᱟᱱᱟ᱾ ᱟᱨ ᱪᱮᱫ ᱠᱚ ᱢᱮᱱᱟ, ᱜᱩᱞᱜᱩᱞᱤᱭᱟᱹ᱾ ᱪᱮᱫ ᱠᱟᱱᱟ ᱱᱚᱣᱟ ᱫᱚ? ᱱᱚᱣᱟ ᱪᱮᱫ ᱧᱩᱛᱩᱢ ᱱᱚᱣᱟ? ᱪᱮᱫ ᱠᱟᱱᱟ ᱧᱩᱛᱩᱢ ᱱᱚᱣᱟ? ᱯᱩᱞᱟᱹᱲᱤᱭᱟᱹ ᱥᱮ ᱪᱮᱫ ᱠᱚ ᱵᱟᱹᱧ ᱵᱟᱲᱟᱭᱟ ᱵᱚᱭᱦᱟ ᱠᱚ᱾ ᱟᱨ ᱱᱚᱣᱟ ᱜᱮ ᱜᱳᱞ ᱜᱳᱞ ᱧᱮᱞᱚᱜ ᱠᱟᱱᱟ᱾ ᱟᱨ ᱱᱚᱣᱟ ᱠᱚ ᱧᱮᱞ ᱯᱮ, ᱱᱚᱣᱟ ᱠᱚᱫᱚ ᱡᱷᱟᱲᱠᱷᱚᱸᱰ ᱨᱮ ᱦᱟᱱᱟᱴᱟᱜ ᱫᱚ ᱪᱟᱠᱷᱱᱟ᱾ ᱦᱟᱱᱟᱴᱟᱜ ᱪᱟᱠᱷᱱᱟ ᱠᱟᱱᱟ᱾ ᱟᱨ ᱱᱚᱣᱟ ᱫᱚ ᱵᱟᱲᱟᱭ ᱜᱮᱭᱟ ᱵᱚᱱ, ᱱᱚᱣᱟ ᱡᱷᱟᱲᱠᱷᱚᱸᱰ ᱨᱮ ᱟᱹᱰᱤ ᱯᱨᱚᱥᱤᱫᱷ ᱜᱮᱭᱟ, ᱱᱚᱣᱟ ᱜᱮ ᱡᱟᱹᱥᱛᱤ ᱠᱚ ᱦᱚᱲ ᱠᱚ ᱠᱩᱥᱤᱭᱟᱜᱼᱟ, ᱴᱷᱤᱠ ᱜᱮᱭᱟ? ᱧᱮᱞ ᱛᱟᱵᱚᱱ ᱯᱮ, ᱣᱟᱣ, ᱟᱹᱰᱤ ᱱᱟᱯᱟᱭ ᱜᱮ᱾ ᱟᱨ ᱱᱚᱣᱟ ᱢᱤᱴᱷᱟᱭ ᱧᱮᱞ ᱛᱟᱵᱚᱱ ᱯᱮ, ᱱᱚᱣᱟ ᱫᱚ ᱪᱮᱫ, ᱵᱟᱹᱧ ᱵᱟᱲᱟᱭᱟ, ᱠᱷᱩᱲᱠᱷᱩᱲᱤᱭᱟᱹ, ᱠᱷᱩᱲᱠᱷᱩᱲᱤᱭᱟᱹ ᱠᱚ ᱧᱩᱛᱩᱢ ᱠᱚ ᱢᱮᱛᱟᱜᱼᱟ᱾ ᱦᱮᱲᱮᱢ ᱜᱮ, ᱣᱟᱣ᱾ ᱦᱮᱸ᱾ ᱟᱨ ᱵᱚᱭᱦᱟ ᱠᱚ, ᱱᱩᱠᱩ ᱜᱟᱛᱮ ᱠᱚᱲᱟ ᱞᱮ ᱧᱟᱯᱟᱢ ᱠᱟᱜ ᱠᱚᱣᱟ, ᱱᱩᱠᱩ ᱫᱚ ᱚᱠᱟᱨᱮ ᱠᱟᱱᱟ ᱵᱟᱹᱧ ᱧᱮᱞ ᱴᱷᱤᱠ ᱠᱚᱣᱟ, ᱢᱮᱱᱠᱷᱟᱱ ᱱᱩᱠᱩ ᱫᱚ ᱵᱚᱲᱠᱮᱨᱤ᱾ ᱚ, ᱵᱚᱲᱠᱮᱨᱤ᱾ ᱟᱹᱰᱤ ᱟᱭᱢᱟ ᱥᱟᱨᱦᱟᱣ᱾ ᱟᱹᱰᱤ ᱨᱟᱲ ᱠᱚᱲᱟ ᱠᱟᱱᱟ ᱠᱚ᱾ ᱯᱩᱨᱟᱹ ᱨᱟᱲ ᱜᱮ ᱛᱟᱞᱮ ᱱᱩᱭᱴᱟᱜ᱾ ᱡᱟᱹᱥᱛᱤ ᱫᱚ ᱱᱩᱭᱴᱟᱜ᱾ ᱦᱤᱨᱳ ᱦᱤᱨᱳ ᱠᱚᱲᱟ ᱵᱚᱱ᱾ ᱟᱹᱰᱤ ᱟᱞᱮ ᱠᱷᱚᱡ ᱦᱮᱱᱰᱥᱚᱢ ᱦᱮᱱᱰᱥᱚᱢ, ᱟᱞᱮ ᱠᱷᱚᱡ ᱦᱤᱨᱳ ᱦᱤᱨᱳ ᱠᱚᱲᱟ᱾ ᱞᱟᱡᱟᱣ ᱩᱛᱟᱹᱨ ᱮᱱᱟ᱾ ᱟᱪᱪᱷᱟ, ᱫᱟᱹᱲ ᱠᱮᱫᱟ ᱠᱚ ᱩᱱᱠᱩ᱾ ᱟᱨ ᱧᱮᱞ ᱠᱚ ᱛᱟᱵᱚᱱ ᱯᱮ, ᱦᱤᱨᱳ ᱦᱤᱨᱳ ᱠᱩᱲᱤ ᱠᱚ ᱦᱮᱡ ᱠᱟᱱᱟ ᱦᱟᱹᱴᱭᱟᱹ ᱨᱮ, ᱴᱷᱤᱠ ᱜᱮᱭᱟ? ᱦᱤᱨᱳ ᱦᱤᱨᱳ ᱟᱨ ᱡᱟᱦᱟᱸᱭ ᱠᱚ ᱡᱟᱹᱨᱩᱲ ᱯᱮ ᱠᱷᱟᱱ ᱱᱚᱣᱟ ᱵᱚᱲᱠᱮᱨᱤ ᱦᱟᱹᱴᱭᱟᱹ ᱨᱮ ᱯᱮ ᱦᱮᱡ ᱫᱟᱲᱮᱭᱟᱜᱼᱟ᱾ ᱟᱨ ᱵᱚᱱ ᱧᱟᱯᱟᱢ ᱫᱟᱲᱮᱭᱟᱜᱼᱟ᱾ ᱟᱨ ᱵᱚᱭᱦᱟ ᱠᱚ, ᱱᱚᱣᱟ ᱵᱟᱲᱠᱮᱨᱤ ᱦᱟᱹᱴᱭᱟᱹ ᱨᱮᱫᱚ ᱩᱛᱩ ᱡᱤᱱᱤᱥ ᱠᱚ, ᱥᱟᱱᱟᱢ ᱨᱟᱥᱚᱱ ᱡᱤᱱᱤᱥ ᱠᱚ ᱱᱚᱰᱮ ᱥᱟᱱᱟᱢ ᱟᱹᱰᱤ ᱟᱥᱟᱱ ᱛᱮ ᱧᱟᱢᱚᱜ ᱠᱟᱱᱟ, ᱴᱷᱤᱠ ᱜᱮᱭᱟ? ᱱᱚᱣᱟ ᱥᱮᱢᱯᱩ ᱠᱚ ᱟᱨ ᱵᱚᱦᱚᱜ ᱠᱚᱯᱮ ᱥᱮᱢᱯᱩᱭᱟ᱾ ᱟᱨ ᱧᱮᱞ ᱠᱚ ᱛᱟᱵᱚᱱ ᱯᱮ, ᱟᱨᱟᱜ ᱥᱟᱠ, ᱦᱟᱹᱨᱭᱟᱹᱲ ᱥᱟᱠ ᱠᱟᱱᱟ, ᱟᱨᱟᱜ ᱫᱚ ᱵᱟᱝ᱾ ᱪᱮᱫ ᱞᱮᱠᱟ ᱦᱳ ᱫᱷᱟᱹᱱᱤᱭᱟᱹ? ᱫᱷᱟᱹᱱᱤᱭᱟᱹ ᱟᱲᱟᱜ ᱫᱚ ᱟᱹᱰᱤ ᱢᱚᱡᱽ ᱜᱮ᱾ ᱛᱤᱱᱟᱹᱜ ᱠᱟᱛᱮ ᱫᱷᱟᱹᱱᱤᱭᱟᱹ? ᱮᱠᱴᱟ 10, ᱫᱩᱴᱟ 15᱾ ᱮᱠᱴᱟ 10 ᱟᱨ ᱫᱩᱴᱟ 15᱾ ᱟᱹᱰᱤ ᱥᱟᱥᱛᱟ ᱵᱚᱭᱦᱟ ᱠᱚ᱾ ᱟᱨ ᱧᱮᱞ ᱛᱟᱵᱚᱱ ᱯᱮ ᱚᱱᱟ ᱯᱟᱞᱚᱱ ᱟᱲᱟᱜ, ᱯᱟᱞᱚᱱ ᱟᱲᱟᱜ ᱛᱤᱱᱟᱹᱜ ᱠᱟᱛᱮ? 5 ᱴᱟᱠᱟ ᱫᱤ, 5 ᱴᱟᱠᱟ᱾ 5 ᱴᱟᱠᱟ᱾ ᱟᱨ ᱱᱚᱣᱟ? ᱪᱮᱫ ᱞᱮᱠᱟ ᱦᱳ ᱢᱟᱞᱦᱟᱱ ᱫᱚ? 520 ᱴᱟᱠᱟ᱾ 520 ᱴᱟᱠᱟ᱾ ᱟᱨ ᱱᱩᱠᱤᱱ ᱵᱚᱭᱦᱟ ᱠᱚ ᱵᱟᱨᱭᱟ ᱠᱤᱱ ᱦᱮᱡ ᱠᱟᱱᱟ, ᱱᱩᱠᱤᱱ ᱦᱤᱨᱳ, ᱱᱩᱠᱤᱱ ᱟᱞᱮ ᱨᱮᱱ ᱦᱤᱨᱳ ᱠᱟᱱᱟ ᱠᱤᱱ, ᱱᱩᱠᱤᱱ ᱦᱚᱸ᱾ ᱟᱢᱲᱟ ᱯᱟᱲᱟ ᱥᱮᱫ ᱨᱮ ᱠᱟᱱᱟ ᱠᱤᱱ᱾ ᱯᱟᱠᱩᱲ ᱟᱢᱲᱟ ᱯᱟᱲᱟ᱾ ᱟᱨ ᱱᱚᱣᱟ ᱵᱟᱲᱠᱮᱨᱤ ᱦᱟᱹᱴᱭᱟᱹ ᱨᱮᱫᱚ ᱵᱚᱭᱦᱟ ᱠᱚ ᱱᱚᱰᱮ ᱞᱟᱭᱤᱴ ᱠᱚ ᱮᱢᱟᱱ ᱠᱚ ᱵᱟᱹᱲᱤᱡᱚᱜ ᱛᱟᱯᱮᱭᱟ, ᱴᱷᱤᱠ ᱜᱮᱭᱟ, ᱱᱚᱰᱮ ᱯᱮ ᱦᱮᱡ ᱠᱟᱛᱮ ᱯᱮ ᱡᱩᱛ ᱫᱟᱲᱮᱭᱟᱜᱼᱟ᱾ ᱟᱨ ᱱᱚᱜᱼᱚᱭ ᱠᱚ ᱟᱹᱰᱤ ᱥᱟᱢᱟᱱ, ᱟᱹᱰᱤ ᱢᱚᱡᱽ ᱢᱚᱡᱽ ᱥᱟᱢᱟᱱ᱾ ᱣᱟᱣ, ᱟᱭᱢᱟ ᱞᱮᱠᱟ ᱡᱚᱛᱚ ᱰᱤᱡᱮ ᱵᱚᱠᱥ ᱦᱚᱸ ᱢᱮᱱᱟᱜ ᱠᱟᱫᱟ᱾ ᱠᱟᱹᱴᱤᱡ ᱢᱟᱹᱴᱤᱡ᱾ ᱟᱠᱚ ᱱᱚᱣᱟ ᱵᱟᱲᱠᱮᱨᱤ ᱦᱟᱹᱴᱭᱟᱹ ᱨᱮ ᱚᱱᱟ ᱯᱤᱸᱰᱟᱹ ᱠᱚᱦᱚᱸ ᱠᱚ ᱟᱹᱜᱩ ᱠᱟᱫᱟ᱾ ᱯᱤᱸᱰᱟᱹ ᱠᱟᱱᱟ ᱧᱩᱛᱩᱢ? ᱦᱮᱸ᱾ ᱛᱤᱱᱟᱹᱜ ᱠᱟᱛᱮ ᱚᱱᱟ ᱯᱤᱸᱰᱟᱹ ᱫᱚ ᱠᱚ? 40 ᱴᱟᱠᱟ᱾ 40 ᱴᱟᱠᱟ ᱵᱚᱭᱦᱟ ᱠᱚ, ᱟᱹᱰᱤ ᱥᱤᱵᱤᱞ ᱜᱮᱭᱟ᱾ ᱯᱟᱥᱮᱡ ᱡᱚᱢ ᱫᱚ ᱵᱟᱹᱧ ᱡᱚᱢ ᱞᱟᱜᱟᱣ ᱠᱟᱫᱟ, ᱟᱨ ᱡᱚᱢ ᱞᱟᱜᱟᱭ ᱦᱩᱭᱩᱜᱼᱟ ᱪᱮᱫ ᱞᱮᱠᱟ᱾ ᱟᱨ ᱵᱚᱭᱦᱟ ᱠᱚ, ᱱᱚᱣᱟ ᱫᱚ ᱵᱮᱞᱚᱱ ᱠᱟᱱᱟ, ᱵᱮᱞᱱᱟ, ᱵᱮᱞᱱᱟ᱾ ᱟᱨ ᱡᱟᱦᱟᱸᱭ ᱡᱩᱫᱤ बेलन से क्या होता है? अच्छा। ᱟᱨ ᱡᱟᱦᱟᱸᱭ ᱠᱚ ᱡᱩᱨᱤ ᱯᱩᱨᱤ ᱡᱩᱫᱤ ᱟᱯᱮ ᱵᱮᱞᱚᱱ ᱡᱟᱹᱨᱩᱲ ᱯᱮ ᱠᱟᱱᱟ, ᱱᱚᱣᱟ ᱵᱮᱲᱠᱟᱨᱤ ᱦᱟᱹᱴᱭᱟᱹ ᱨᱮ ᱦᱮᱡ ᱠᱟᱛᱮ ᱱᱚᱣᱟ ᱵᱮᱞᱚᱱ ᱯᱮ ᱦᱟᱛᱟᱣ ᱫᱟᱲᱮᱭᱟᱜᱼᱟ ᱟᱨ ᱨᱩᱴᱤ ᱯᱮ ᱵᱮᱱᱟᱣ ᱫᱟᱲᱮᱭᱟᱜᱼᱟ ᱢᱤᱞᱟᱹᱣ ᱠᱟᱛᱮ᱾ ᱢᱤᱞᱟᱹᱣ ᱠᱟᱛᱮ ᱟᱨ ᱫᱟᱞ ᱦᱚᱸ ᱫᱟᱞ ᱫᱟᱲᱮᱭᱟᱜᱼᱟ ᱯᱮ᱾ ᱟᱨ ᱡᱷᱚᱜᱽᱲᱟ ᱞᱮᱱᱠᱷᱟᱱ᱾ ᱟᱨ ᱡᱩᱫᱤ ᱟᱨ ᱟᱥᱚᱠᱟᱭᱛᱮ ᱱᱚᱣᱟ ᱫᱚ ᱟᱭᱳ ᱦᱚᱲ ᱟᱹᱰᱤ ᱡᱟᱹᱨᱩᱲ ᱠᱚᱣᱟ, ᱴᱷᱤᱠ ᱜᱮᱭᱟ? ᱡᱩᱫᱤ ᱵᱟᱵᱟ ᱦᱚᱲ ᱠᱚ ᱨᱟᱸᱜᱟᱣ ᱦᱚᱪᱚ ᱞᱮᱯᱮ ᱠᱷᱟᱡ, ᱚᱱᱟ ᱠᱚᱫᱚ ᱯᱮ ᱫᱟᱞ ᱫᱟᱲᱮᱭᱟᱠᱚᱣᱟ ᱟᱨ ᱵᱟᱯᱮ ᱦᱟᱛᱟᱣᱟ, ᱴᱷᱤᱠ ᱜᱮᱭᱟ? ᱟᱨ ᱜᱟᱛᱮ ᱠᱚ, ᱱᱚᱣᱟ ᱫᱚ ᱪᱮᱫ ᱫᱟᱹᱛᱟᱹᱱᱤ ᱠᱟᱱᱟ? ᱚᱱᱟ ᱪᱮᱫ ᱫᱟᱹᱛᱟᱹᱱᱤ ᱠᱟᱱᱟ? ᱥᱟᱨᱡᱚᱢ, ᱥᱟᱨᱡᱚᱢ᱾ ᱥᱟᱨᱡᱚᱢ ᱫᱟᱹᱛᱟᱹᱱᱤ ᱠᱟᱱᱟ ᱵᱚᱭᱦᱟ ᱠᱚ, ᱟᱹᱰᱤ ᱢᱚᱡᱽ ᱜᱮ ᱱᱚᱰᱮ ᱵᱟᱲᱠᱮᱨᱤ ᱦᱟᱹᱴᱭᱟᱹ ᱧᱟᱢᱚᱜ ᱠᱟᱱᱟ᱾ ᱱᱚᱣᱟ ᱡᱷᱟᱲᱩ ᱟᱨ ᱱᱚᱣᱟ ᱡᱚᱱᱚᱜ᱾ ᱞᱮᱜᱟ᱾ देख रहे हैं यार, ᱵᱮᱸᱜᱟᱲ ᱴᱷᱤᱠ ᱜᱮᱭᱟ ᱥᱮ ᱪᱮᱫ? ᱟᱨ ᱵᱚᱭᱦᱟ ᱠᱚ, ᱪᱮᱫ ᱞᱮᱠᱟᱱᱟ ᱵᱮᱸᱜᱟᱲ ᱵᱚᱭᱦᱟ ᱠᱚ, ᱟᱹᱰᱤ ᱵᱚᱛᱚᱨ ᱧᱮᱞᱚᱜ ᱠᱟᱱᱟ ᱱᱚᱣᱟ ᱵᱮᱸᱜᱟᱲ᱾ ᱵᱮᱸᱜᱟᱲ ᱧᱮᱞᱚᱜ ᱠᱟᱱᱟ ᱥᱮ ᱪᱮᱫ? ᱟᱪᱪᱷᱟ᱾ ᱞᱟᱦᱟᱨᱮ ᱟᱹᱰᱤ ᱡᱤᱞᱤᱧ ᱡᱤᱞᱤᱧ᱾ ᱟᱹᱰᱤ ᱢᱩᱥᱠᱤᱞᱮᱢ ᱟᱹᱭᱠᱟᱹᱣ ᱜᱮᱭᱟ ᱵᱚᱭᱦᱟ ᱠᱚ᱾ ᱟᱫᱚ ᱱᱩᱭ ᱠᱷᱟᱴᱚ ᱮᱯ ᱡᱳᱲᱟᱭ ᱠᱟᱱᱟ ᱥᱮ ᱡᱤᱞᱤᱧᱟᱜ ᱪᱟ ᱞᱟᱹᱭ ᱵᱚ᱾ ᱵᱷᱟᱨᱛᱟ, ᱵᱷᱟᱨᱛᱟ, ᱵᱷᱟᱨᱛᱟ᱾ ᱵᱷᱟᱨᱛᱟ ᱵᱮᱱᱟᱣ ᱞᱟᱹᱜᱤᱫ? ᱦᱮᱸ, ᱵᱷᱟᱨᱛᱟ ᱞᱮ ᱵᱮᱱᱟᱣ ᱞᱟᱹᱜᱤᱫ᱾ ᱟᱪᱪᱷᱟ, ᱱᱩᱭ ᱵᱷᱟᱨᱛᱟ ᱵᱮᱱᱟᱣ ᱞᱟᱹᱜᱤᱫ᱾ ᱜᱟᱛᱮ ᱠᱚ, ᱱᱚᱣᱟ ᱯᱮ ᱢᱤᱴᱷᱟᱭ ᱯᱮ ᱧᱮᱞᱮᱫ ᱠᱟᱱ ᱜᱮᱭᱟ, ᱟᱭᱢᱟ ᱨᱚᱠᱚᱢ, ᱟᱭᱢᱟ ᱨᱚᱠᱚᱢ, ᱟᱭᱢᱟ ᱨᱚᱠᱚᱢ, ᱟᱹᱰᱤ ᱥᱤᱵᱤᱞ᱾ ᱣᱟᱣ, ᱱᱚᱣᱟ ᱧᱩᱛᱩᱢ ᱵᱟᱹᱧ ᱵᱟᱲᱟᱭᱟ ᱤᱧ ᱫᱚ᱾ ᱟᱨ ᱱᱚᱣᱟ ᱛᱮᱨᱮ ᱱᱟᱢ, ᱱᱚᱣᱟ ᱠᱚ ᱢᱮᱛᱟᱜᱼᱟ᱾ ᱛᱮᱨᱮ ᱱᱟᱢ ᱯᱷᱤᱞᱢ ᱯᱮ ᱧᱮᱞ ᱠᱟᱜ ᱜᱮᱭᱟ ᱵᱟᱠᱚ, ᱚᱱᱟ ᱨᱮᱭᱟᱜ ᱧᱩᱛᱩᱢ ᱠᱟᱱ ᱜᱮᱭᱟ ᱱᱚᱣᱟ ᱡᱚᱢᱟᱜ ᱧᱩᱛᱩᱢ, ᱴᱷᱤᱠ ᱜᱮᱭᱟ᱾ ᱜᱟᱛᱮ ᱠᱚ, ᱡᱩᱫᱤ ᱟᱯᱮ ᱫᱟᱹᱞ ᱡᱟᱹᱨᱩᱲ ᱯᱮ ᱵᱟᱲᱜᱮ ᱨᱮ, ᱱᱩᱭ ᱫᱟᱫᱟ, ᱱᱩᱭ ᱟᱝᱠᱟᱞ ᱦᱚᱲ ᱴᱷᱮᱱ ᱯᱮ ᱦᱮᱡ ᱫᱟᱲᱮᱭᱟᱜᱼᱟ, ᱯᱮ ᱦᱟᱛᱟᱣ ᱫᱟᱲᱮᱭᱟᱜᱼᱟ᱾ ᱡᱚᱛᱚ ᱞᱮᱠᱟᱱᱟᱜ ᱫᱟᱹᱞ ᱱᱚᱰᱮ ᱟᱹᱠᱷᱨᱤᱧ ᱮᱫᱟ᱾ ᱣᱟᱣ᱾ ᱟᱨ ᱵᱚᱭᱦᱟ ᱠᱚ, ᱱᱩᱭ ᱫᱟᱫᱟ ᱦᱚᱲ ᱦᱚᱸ ᱟᱹᱰᱤ ᱢᱚᱡᱽ ᱱᱚᱜᱼᱚᱭ ᱵᱟᱲᱜᱮ ᱦᱟᱹᱴᱤᱭᱟᱹ ᱨᱮ ᱱᱚᱰᱮ ᱤᱭᱟᱹ ᱯᱮ, ᱢᱟᱱᱮ, ᱦᱮᱸ, ᱤᱛᱟᱹ ᱯᱮ ᱧᱟᱢ ᱫᱟᱲᱮᱭᱟᱜᱼᱟ ᱵᱚᱭᱦᱟ ᱠᱚ, ᱱᱚᱰᱮ ᱥᱚᱵᱽᱡᱤ ᱤᱛᱟᱹ, ᱴᱷᱤᱠ ᱜᱮᱭᱟ, ᱥᱚᱵᱽᱡᱤ ᱤᱛᱟᱹ᱾ ᱱᱚᱰᱮ ᱫᱚ ᱵᱚᱭᱦᱟ ᱠᱚ ᱯᱷᱟᱨᱱᱤᱪᱟᱨ ᱫᱚᱠᱟᱱ ᱠᱟᱱᱟ, ᱴᱷᱤᱠ ᱜᱮᱭᱟ᱾ ᱱᱚᱰᱮ ᱥᱮᱞᱯᱤᱝ ᱠᱚ, ᱠᱟᱴ ᱠᱚ, ᱡᱚᱛᱚ ᱠᱟᱴ ᱨᱮᱭᱟᱜ ᱥᱟᱢᱟᱱ ᱯᱮ ᱧᱟᱢ ᱫᱟᱲᱮᱭᱟᱜᱼᱟ, ᱱᱚᱰᱮ ᱯᱮ ᱚᱰᱟᱨ ᱫᱟᱲᱮᱭᱟᱜᱼᱟ, ᱴᱷᱤᱠ ᱜᱮᱭᱟ, ᱯᱮ ᱵᱮᱱᱟᱣ ᱦᱚᱪᱚ ᱫᱟᱲᱮᱭᱟᱜᱼᱟ᱾ ᱵᱚᱭᱦᱟ ᱠᱚ, ᱱᱚᱣᱟ ᱥᱟᱭᱤᱰ ᱨᱮᱦᱚᱸ, ᱴᱷᱤᱠ ᱜᱮᱭᱟ, ᱱᱚᱰᱮ ᱵᱟᱨ ᱡᱟᱭᱜᱟ ᱨᱮ ᱢᱮᱱᱟᱜᱼᱟ, ᱱᱚᱰᱮ ᱥᱟᱴᱷᱟ ᱥᱟᱴᱷᱟ ᱜᱮ ᱱᱚᱰᱮ ᱦᱚᱸ ᱢᱮᱱᱟᱜᱼᱟ᱾ ᱱᱚᱜᱼᱚᱭ ᱠᱟᱴ ᱨᱮᱭᱟᱜ ᱥᱟᱢᱟᱱ ᱠᱚ ᱵᱮᱱᱟᱣ ᱮᱫᱟ, ᱯᱷᱟᱨᱱᱤᱪᱟᱨ᱾ ᱪᱚᱴ ᱨᱮ ᱢᱮᱱᱟᱜᱼᱟ᱾ ᱱᱤᱪᱮ ᱚᱞ ᱠᱟᱱᱟ ᱢᱟ ᱛᱟᱨᱟ ᱯᱷᱟᱨᱱᱤᱪᱟᱨ, ᱴᱷᱤᱠ ᱜᱮᱭᱟ᱾ ᱱᱚᱰᱮ ᱯᱮ ᱦᱮᱡ ᱫᱟᱲᱮᱭᱟᱜᱼᱟ᱾ ᱟᱨ ᱯᱮ ᱦᱟᱛᱟᱣ ᱫᱟᱲᱮᱭᱟᱜᱼᱟ᱾ ᱱᱩᱭ ᱫᱟᱫᱟ ᱦᱚᱲ ᱦᱚᱸ ᱵᱚᱭᱦᱟ ᱠᱚ ᱱᱚᱰᱮ ᱞᱟᱜᱟᱣ ᱫᱟ ᱟᱹᱰᱤ ᱢᱚᱡᱽ ᱱᱟᱥᱛᱟ ᱫᱚᱠᱟᱱ᱾ ᱤᱭᱟᱹ ᱢᱚᱡᱽ᱾ ᱨᱮ ᱟᱭᱢᱟ ᱡᱚᱢ ᱞᱤᱫᱟᱹᱧ ᱜᱮ ᱱᱚᱣᱟ᱾ ᱟᱹᱰᱤ ᱢᱚᱡᱽ ᱢᱚᱡᱽ ᱡᱤᱱᱤᱥ᱾ ᱤᱭᱟ᱾ ᱟᱨᱮ ᱵᱚᱭᱦᱟ ᱠᱚ, ᱵᱟᱹᱧ ᱵᱟᱲᱟᱭ ᱠᱟᱱ ᱛᱟᱦᱮᱱᱟ ᱱᱚᱰᱮ ᱵᱟᱲᱜᱮ ᱨᱮ ᱦᱟᱹᱴᱭᱟᱹ ᱨᱮᱫᱚ ᱦᱟᱴᱟᱜ ᱠᱚᱦᱚᱸ ᱰᱟᱹᱞᱤᱡ ᱠᱚᱦᱚᱸ ᱧᱟᱢᱚᱜᱼᱟ, ᱴᱷᱤᱠ ᱜᱮᱭᱟ᱾ ᱟᱨ ᱱᱚᱰᱮ ᱦᱮᱡ ᱫᱟᱲᱮᱭᱟᱜᱼᱟ ᱯᱮ, ᱦᱟᱛᱟᱣ ᱯᱮ᱾ ᱟᱨ ᱚᱱᱟ ᱠᱷᱟᱧᱪᱟ ᱠᱟᱱᱟ ᱥᱮ ᱪᱮᱫ ᱠᱚ ᱢᱮᱛᱟᱜᱼᱟ ᱚᱱᱟ ᱫᱚ? ᱴᱩᱢᱯᱟᱥ, ᱴᱩᱢᱯᱟ᱾ ᱴᱩᱢᱯᱟᱥ᱾ ᱢᱚᱡᱽ ᱦᱟᱴᱟᱜ ᱭᱟ᱾ ᱚ ᱦᱚᱸ᱾ ᱛᱤᱱᱟᱹᱜ ᱠᱟᱛᱮ? ᱦᱮᱸ? ᱦᱟᱴᱟᱜ ᱛᱤᱱᱟᱹᱜ ᱠᱟᱛᱮ? ᱦᱟᱴᱟᱜ 60 ᱴᱟᱠᱟ᱾ 60 ᱴᱟᱠᱟ, ᱟᱪᱪᱷᱟ᱾ ᱵᱚᱭᱦᱟ ᱠᱚ, ᱱᱩᱭ ᱢᱤᱫᱴᱮᱡ᱾ ᱟᱨ ᱱᱚᱣᱟ ᱫᱚ ᱪᱮᱫ ᱠᱚ, ᱱᱚᱣᱟᱴᱟᱜ ᱫᱚ ᱪᱮᱫ ᱠᱚ ᱢᱮᱛᱟᱜᱼᱟ ᱱᱚᱣᱟ? ᱪᱮᱫ ᱠᱚ ᱢᱮᱛᱟᱜᱼᱟ? ᱦᱮᱸ? ᱟᱛᱟ ᱪᱟᱨᱮ᱾ ᱳ, ᱦᱤᱲᱤᱧ᱾ ᱱᱚᱣᱟ ᱛᱮ ᱤᱭᱟᱹᱭᱟ ᱟᱹᱰᱤ ᱠᱚ ᱭᱟ᱾ ᱤᱧ ᱫᱚ ᱡᱷᱟᱹᱲᱩ ᱠᱟᱱᱟ ᱡᱟᱹᱱᱤᱡ᱾ ᱟᱹᱰᱤ ᱢᱩᱥᱠᱤᱞ ᱛᱮ᱾ ᱱᱚᱣᱟ ᱫᱚ ᱵᱚᱭᱦᱟ ᱠᱚ ᱟᱛᱟ ᱪᱟᱨᱮᱡ ᱠᱟᱱᱟ, ᱴᱷᱤᱠ ᱜᱮᱭᱟ᱾ ᱪᱮᱫ ᱠᱚ ᱵᱟᱲᱟᱭᱟ, ᱱᱮᱛᱟᱨ ᱫᱚ ᱪᱟᱣᱞᱮ ᱫᱚ ᱵᱟᱠᱚ ᱟᱛᱟ ᱵᱟᱲᱟᱭᱟ, ᱴᱷᱤᱠ ᱜᱮᱭᱟ᱾ ᱱᱚᱣᱟ ᱫᱚ ᱪᱟᱣᱞᱮ ᱠᱚ ᱟᱛᱟᱭᱟ, ᱴᱷᱤᱠ ᱜᱮᱭᱟ᱾ ᱪᱟᱣᱞᱮ, ᱠᱷᱟᱹᱡᱟᱹᱲᱤ᱾ ᱫᱟᱞ ᱦᱚᱸᱠᱚ ᱫᱟᱞ᱾ ᱫᱟᱞ ᱦᱚᱸᱠᱚ ᱫᱟᱫᱟᱞ ᱜᱮᱭᱟ᱾ ᱟᱭᱥᱤ ᱨᱚ, ᱟᱭᱥᱤ ᱨᱚ᱾ ᱦᱮᱸ, ᱴᱷᱤᱠ ᱜᱮᱭᱟ᱾ ᱫᱮᱞᱟ ᱵᱚᱱ ᱵᱚᱭᱦᱟ ᱠᱚ, ᱞᱟᱦᱟ ᱥᱮᱫ ᱵᱚᱱ ᱪᱟᱞᱟᱜ ᱠᱟᱱᱟ᱾ ᱱᱩᱠᱤᱱ ᱦᱤᱨᱳ ᱵᱟᱨᱭᱟ᱾ ᱟᱨᱮ, ᱟᱭᱢᱟ ᱡᱷᱟᱹᱲᱩ ᱦᱳ, ᱟᱭᱢᱟ ᱡᱷᱟᱹᱲᱩ ᱦᱳ᱾ ᱛᱤᱱᱟᱹᱜ ᱠᱟᱛᱮ ᱡᱷᱟᱹᱲᱩ? 30 ᱴᱟᱠᱟ, 40 ᱴᱟᱠᱟ ᱵᱚᱭᱦᱟ ᱠᱚ, ᱟᱹᱰᱤ ᱥᱚᱥᱛᱟ᱾ ᱟᱨᱮ ᱵᱚᱭᱦᱟ ᱠᱚ, ᱱᱚᱰᱮ ᱠᱚ ᱟᱹᱛᱠᱤᱨ ᱫᱟ ᱠᱚ ᱥᱮ ᱠᱚ ᱠᱤᱨᱤᱧ ᱫᱟ, ᱵᱩᱡᱽ ᱜᱮ ᱵᱟᱭ ᱧᱟᱢᱚᱜ ᱠᱟᱱᱟ᱾ ᱟᱪᱪᱷᱟ᱾ ᱞᱩᱴ ᱢᱟᱪᱟᱜ ᱠᱟᱱᱟ, ᱟᱹᱞᱩ ᱨᱮᱭᱟᱜ ᱥᱮᱞ ᱞᱟᱜᱟᱣ ᱠᱟᱱᱟ᱾ ᱞᱩᱴ ᱫᱟᱯᱮ ᱥᱮ ᱯᱮ ᱟᱠᱛᱟ ᱫᱚ ᱦᱳ᱾ ᱟᱹᱞᱤᱧ ᱦᱚᱸᱞᱤᱧ ᱵᱚᱞᱚᱜᱼᱟ᱾ ᱪᱟᱵᱟ ᱵᱟᱠᱷᱟᱡ ᱫᱚ ᱩᱥᱟᱹᱨᱟ ᱩᱥᱟᱹᱨᱟ ᱛᱟᱵᱮᱱ ᱪᱟᱵᱟ᱾ ᱜᱟᱛᱮ ᱠᱚ ᱵᱚᱭᱦᱟ ᱠᱚ, ᱚᱱᱟ ᱵᱟᱲᱜᱮ ᱨᱮ ᱫᱚ ᱱᱩᱱᱟᱹᱜ ᱨᱚᱦᱚᱲ ᱦᱟᱹᱠᱩ ᱠᱚ ᱮᱠᱫᱚᱢ ᱠᱚ ᱡᱩᱲᱩ ᱵᱟᱲᱟ ᱟᱠᱟᱫ ᱠᱚᱣᱟ᱾ ᱧᱮᱞ ᱫᱚ ᱟᱭᱢᱟ ᱨᱚᱠᱚᱢ, ᱴᱷᱤᱠ ᱜᱮᱭᱟ᱾ ᱣᱟᱣ, ᱟᱹᱰᱤ ᱥᱤᱵᱤᱞ ᱥᱤᱵᱤᱞ ᱦᱳ᱾ ᱥᱚ ᱦᱚᱸ ᱟᱹᱰᱤ ᱢᱚᱡᱽ ᱠᱚ ᱥᱚᱜ ᱠᱟᱱᱟ᱾ ᱟᱹᱰᱤ ᱢᱚᱡᱽ ᱠᱚ ᱥᱚᱜ ᱠᱟᱱᱟ ᱟᱨ ᱟᱹᱰᱤ ᱢᱚᱡᱽ ᱜᱮ, ᱣᱟᱣ᱾ ᱟᱦᱟ᱾ ᱱᱚᱣᱟ ᱥᱚ ᱛᱮᱜᱮ ᱵᱩᱞ ᱮᱱ ᱤᱧ ᱢᱟᱭᱟ᱾ ᱭᱟ, ᱵᱩᱞ ᱱᱟᱹᱧ ᱭᱟ᱾ ᱱᱤᱛᱚᱜ ᱫᱚᱵᱚᱱ ᱪᱟᱞᱟᱜ ᱠᱟᱱᱟ ᱵᱚᱭᱦᱟ ᱠᱚ ᱥᱩᱠᱨᱤ ᱡᱤᱞ ᱥᱮᱫ᱾ ᱫᱮᱞᱟ ᱵᱚᱱ ᱥᱮ ᱥᱩᱠᱨᱤ ᱡᱤᱞ ᱥᱮᱫ᱾ ᱥᱩᱠᱨᱤ ᱡᱤᱞ ᱥᱮᱫ᱾ ᱦᱳᱭ ᱵᱚᱭᱦᱟ ᱠᱚ, ᱥᱩᱠᱨᱤ ᱡᱤᱞ ᱥᱮᱫ ᱞᱮ ᱪᱟᱞᱟᱣ ᱞᱮᱱᱟ, ᱢᱮᱱᱠᱷᱟᱱ ᱥᱩᱠᱨᱤ ᱡᱤᱞ ᱜᱮ ᱵᱟᱞᱮ ᱧᱟᱢ ᱞᱮᱫᱟ᱾ ᱥᱟᱱᱟᱢ ᱥᱩᱠᱨᱤ ᱡᱤᱞ ᱠᱚ ᱠᱤᱨᱤᱧ ᱪᱟᱵᱟ ᱠᱮᱫᱟ᱾ ᱟᱹᱰᱤ ᱯᱷᱮᱢᱟᱥ ᱜᱮᱭᱟ ᱱᱚᱣᱟ ᱵᱟᱲᱜᱮ ᱦᱟᱹᱴᱭᱟᱹ ᱨᱮ ᱥᱩᱠᱨᱤ ᱡᱤᱞ᱾ ᱟᱹᱰᱤ ᱥᱟᱥᱛᱟ ᱧᱟᱢᱚᱜᱼᱟ, 40 ᱴᱟᱠᱟ, 80 ᱴᱟᱠᱟ, 30 ᱴᱟᱠᱟ ᱠᱤᱞᱳ᱾ ᱚᱱᱟᱛᱮ ᱵᱟᱞᱮ ᱧᱟᱢ ᱞᱮᱫᱟ, ᱢᱤᱫ ᱡᱩᱲᱩ ᱦᱚᱸ ᱵᱟᱞᱮ ᱧᱟᱢ ᱞᱮᱫᱟ᱾ ᱜᱟᱛᱮ ᱠᱚ ᱵᱚᱭᱦᱟ ᱠᱚ, ᱱᱚᱰᱮ ᱦᱟᱹᱠᱩ ᱠᱚ ᱧᱟᱢᱚᱜ ᱠᱟᱱᱟ, ᱴᱷᱤᱠ ᱜᱮᱭᱟ᱾ ᱱᱚᱰᱮ ᱦᱚᱸ ᱦᱟᱹᱠᱩ ᱠᱚ ᱵᱟᱨᱟᱵᱟᱨᱤ ᱠᱟᱱᱟ, ᱴᱷᱤᱠ ᱜᱮᱭᱟ᱾ ᱟᱭᱢᱟ ᱠᱚ ᱦᱟᱛᱟᱣ ᱪᱟᱵᱟ ᱠᱮᱫ ᱠᱚᱣᱟ᱾ ᱦᱟᱨᱤ ᱞᱟᱹᱴᱩ ᱞᱟᱹᱴᱩ ᱱᱩᱠᱩ ᱥᱤᱢ, ᱱᱩᱠᱩ ᱥᱤᱢ ᱫᱚ ᱵᱟᱝ, ᱦᱟᱹᱠᱩ᱾ ᱪᱤᱞᱤ ᱦᱟᱹᱠᱩ ᱱᱩᱠᱩ ᱫᱚ? ᱛᱤᱱᱟᱹᱜ ᱠᱟᱛᱮ? ᱟᱪᱪᱷᱟ, ᱞᱮᱵᱳᱭ, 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 ᱞᱮᱵᱳᱭ᱾ ᱱᱩᱭ ᱵᱚᱭᱦᱟ ᱠᱚ ᱟᱹᱜᱩᱭᱮᱫ ᱠᱚᱣᱟ ᱱᱚᱰᱮ ᱵᱟᱲᱜᱮ ᱦᱟᱹᱴᱭᱟᱹ ᱨᱮ, ᱦᱟᱛᱟᱣ ᱫᱟᱲᱮᱭᱟᱜ ᱠᱚᱣᱟ ᱟᱹᱰᱤ ᱠᱚᱢ ᱛᱮ, ᱟᱹᱰᱤ ᱥᱟᱥᱛᱟ᱾ ᱟᱹᱰᱤ ᱥᱟᱥᱛᱟ᱾ ᱛᱤᱱᱟᱹᱜ ᱠᱟᱛᱮ? ᱛᱤᱱᱟᱹᱜ ᱠᱟᱛᱮ? 160 ᱢᱟᱛᱨᱚ᱾ ᱟᱹᱰᱤ ᱥᱟᱥᱛᱟ ᱵᱚᱭᱦᱟ ᱠᱚ, ᱦᱮᱡ ᱜᱚᱫᱚᱜ ᱯᱮ᱾ ᱵᱚᱭᱦᱟ ᱠᱚ, ᱵᱟᱲᱜᱮ ᱦᱟᱹᱴᱭᱟᱹ ᱨᱮᱫᱚ ᱱᱚᱜᱼᱚ ᱱᱚᱣᱟ ᱯᱮ ᱧᱟᱢ ᱜᱮᱭᱟ, ᱫᱤᱣᱦᱟᱹ ᱟᱨ ᱯᱟᱹᱭ, ᱯᱟᱹᱭᱞᱟᱹ᱾ ᱡᱟᱦᱟᱱᱟᱜ ᱦᱚᱸ ᱦᱩᱭᱩᱜ, ᱩᱱᱤ ᱴᱷᱮᱱ ᱫᱚ ᱦᱤᱡᱩᱜᱼᱟ᱾ ᱟᱨ ᱯᱮ ᱱᱚᱰᱮ ᱠᱩᱴᱟᱹᱢ ᱡᱩᱛ ᱛᱟᱯᱮᱭᱟ᱾ ᱟᱨ ᱱᱩᱭ ᱫᱚ ᱱᱚᱜᱼᱚ ᱱᱚᱝᱠᱟ ᱩᱨ ᱠᱮᱫᱮᱭᱟ ᱵᱚᱭᱦᱟ ᱠᱚ, ᱟᱨ ᱜᱮᱫᱮ ᱠᱟᱱᱟ, ᱟᱨ ᱪᱮᱫ ᱞᱮᱠᱟ ᱫᱟᱢ ᱫᱚ ᱵᱟᱹᱧ ᱵᱟᱲᱟᱭᱟ, ᱴᱷᱤᱠ ᱜᱮᱭᱟ, ᱠᱩᱞᱤᱭᱟ᱾ ᱛᱤᱱᱟᱹᱜ ᱠᱟᱛᱮ? 50 ᱴᱟᱠᱟ ᱯᱳᱣᱟ᱾ 50 ᱴᱟᱠᱟ ᱯᱳᱣᱟ? 50 ᱴᱟᱠᱟ ᱯᱳᱣᱟ ᱢᱟᱱᱮ ᱠᱤ 200 ᱴᱟᱠᱟ ᱠᱤᱞᱳ᱾ ᱵᱟᱲᱜᱮ ᱦᱟᱹᱴᱭᱟᱹ ᱨᱮᱫᱚ ᱵᱚᱭᱦᱟ ᱠᱚ ᱱᱚᱜᱼᱚ ᱱᱚᱣᱟ ᱛᱷᱟᱹᱨᱤ ᱵᱟᱹᱴᱤ ᱠᱚᱦᱚᱸ ᱧᱟᱢᱚᱜ ᱠᱟᱱᱟ᱾ ᱱᱚᱜᱼᱚᱭ ᱧᱮᱞ ᱛᱟᱵᱚᱱ ᱯᱮ, ᱣᱟᱭᱟᱞᱟ᱾ ᱦᱮᱸ᱾ ᱞᱩᱭᱦᱟᱹ, ᱡᱚᱛᱚᱣᱟᱜ ᱡᱤᱱᱤᱥ᱾ ᱜᱟᱛᱮ ᱠᱚ ᱟᱨ ᱵᱚᱭᱦᱟ ᱠᱚ, ᱰᱷᱩᱠᱤ ᱯᱮ ᱡᱚᱢ ᱞᱟᱜᱟᱣ ᱠᱟᱜ ᱜᱮᱭᱟ? ᱱᱚᱣᱟ ᱡᱷᱟᱲᱠᱷᱚᱸᱰ ᱨᱮᱫᱚ ᱟᱹᱰᱤ ᱯᱷᱮᱢᱟᱥ ᱜᱮᱭᱟ ᱵᱚᱭᱦᱟ ᱠᱚ, ᱚᱱᱟ ᱰᱷᱩᱠᱤ᱾ ᱟᱨ ᱪᱮᱫ ᱨᱮᱭᱟᱜ ᱵᱮᱱᱟᱜ ᱠᱟᱱᱟ? ᱱᱚᱜᱼᱚᱭ ᱟᱴᱟ ᱨᱮᱭᱟᱜ ᱵᱮᱱᱟᱜ ᱠᱟᱱᱟ᱾ ᱱᱚᱜᱼᱚᱭ, ᱦᱮᱸ? ᱪᱟᱣᱞᱮ ᱨᱮᱭᱟᱜ ᱦᱚᱞᱚᱝ᱾ ᱦᱳᱭ, ᱪᱟᱣᱞᱮ ᱨᱮᱭᱟᱜ᱾ ᱟᱨᱮ, ᱢᱤᱥᱴᱮᱠ ᱦᱩᱭᱱᱟ ᱵᱚᱭᱦᱟ ᱠᱚ, ᱢᱤᱥᱴᱮᱠ ᱦᱩᱭᱱᱟ᱾ ᱟᱨ ᱜᱟᱛᱮ ᱠᱚ, ᱤᱧ ᱢᱟᱢᱟᱭ ᱟᱹᱜᱩ ᱠᱟᱫᱟ, ᱴᱷᱤᱠ ᱜᱮᱭᱟ, ᱟᱞᱮ ᱟᱹᱛᱩ ᱨᱮᱱ ᱠᱟᱱ ᱜᱮᱭᱟᱭ᱾ ᱟᱨ 20 ᱴᱟᱠᱟ ᱠᱤᱞᱳ, ᱟᱹᱰᱤ ᱢᱚᱡᱽ ᱵᱚᱭᱦᱟ ᱠᱚ, ᱟᱹᱰᱤ ᱢᱚᱡᱽ᱾ ᱢᱤᱫᱴᱮᱡ ᱛᱤᱡᱩ ᱦᱚᱸ ᱵᱟᱹᱱᱩᱜ ᱠᱚᱣᱟ᱾ ᱧᱮᱞ ᱛᱟᱵᱚᱱ ᱯᱮ, ᱱᱟᱣᱟ ᱜᱮ ᱛᱤᱦᱤᱧ ᱜᱮ ᱜᱚᱫ ᱠᱟᱫᱟ᱾ ᱟᱨ ᱦᱮᱡ ᱜᱚᱫᱚᱜ ᱯᱮ, ᱦᱟᱛᱟᱣ ᱯᱮ᱾ ᱟᱨ ᱵᱷᱤᱱᱰᱤ, ᱜᱚᱴᱟ ᱜᱮ ᱧᱟᱢᱚᱜᱼᱟ, ᱢᱚᱦᱮᱥᱯᱩᱨ, ᱵᱟᱲᱜᱮ, ᱜᱳᱞᱟᱵᱟᱲᱤ, ᱜᱳᱞᱟᱵᱟᱲᱤ, ᱨᱚᱛᱚᱱᱯᱩᱨ, ᱜᱚᱴᱟ ᱜᱮ᱾ ᱜᱚᱴᱟ ᱜᱮ ᱤᱫᱤ ᱫᱟᱭ, ᱴᱷᱤᱠ ᱜᱮᱭᱟ᱾ ᱦᱮᱡ ᱫᱟᱲᱮᱭᱟᱜ ᱯᱮ ᱟᱨ ᱯᱮ ᱦᱟᱛᱟᱣ ᱫᱟᱲᱮᱭᱟᱜᱼᱟ᱾ ᱛᱟᱡᱟ ᱛᱟᱡᱟ᱾ ᱯᱮ ᱨᱚᱠᱚᱢ ᱵᱮᱸᱜᱟᱲ ᱢᱮᱱᱟᱜᱼᱟ ᱱᱚᱜᱼᱚᱭ᱾ ᱡᱟᱹᱱᱩᱢ ᱵᱮᱸᱜᱟᱲ ᱦᱚᱸ ᱢᱮᱱᱟᱜᱼᱟ᱾ ᱪᱟᱵᱟᱭᱮᱱᱟ᱾ ᱟᱨ ᱱᱚᱣᱟ ᱫᱚ, ᱟᱨᱮ ᱵᱟᱯ ᱨᱮ, ᱱᱚᱣᱟ ᱢᱟ ᱟᱨᱦᱚᱸ ᱟᱹᱰᱤ ᱢᱚᱡᱽ᱾ ᱴᱷᱤᱠ ᱜᱮᱭᱟ, ᱴᱷᱤᱠ ᱜᱮᱭᱟ ᱵᱚᱭᱦᱟ ᱠᱚ, ᱟᱨ ᱵᱚᱱ ᱧᱟᱯᱟᱢᱚᱜᱼᱟ ᱢᱤᱫ ᱜᱷᱟᱹᱲᱤ ᱵᱟᱫᱽ ᱨᱮ᱾ ᱦᱮᱸ᱾ ᱱᱩᱠᱩ ᱫᱤᱫᱤ ᱛᱟᱠᱚ, ᱢᱤᱥᱨᱟ ᱛᱟᱠᱚ ᱟᱹᱰᱤ ᱢᱚᱡᱽ ᱠᱚ ᱦᱟᱛᱟᱣ ᱫᱟ, ᱦᱚᱣᱟ᱾ ᱦᱮᱸ, ᱟᱹᱰᱤ ᱢᱚᱡᱽ ᱢᱚᱡᱽ ᱡᱤᱱᱤᱥ᱾ ᱟᱪᱪᱷᱟ, ᱵᱚᱱ ᱧᱮᱞ ᱠᱚᱣᱟ ᱪᱮᱫ ᱠᱚ ᱦᱟᱛᱟᱣ ᱫᱟ, ᱪᱮᱫ ᱠᱚ ᱦᱟᱛᱟᱣ ᱫᱟ᱾ ᱠᱟᱹᱴᱤᱡ ᱠᱟᱹᱴᱤᱡ ᱡᱷᱚᱞᱟ, ᱞᱟᱹᱴᱩ ᱞᱟᱹᱴᱩ ᱡᱷᱚᱞᱟ, ᱟᱨ ᱢᱟᱞᱟ ᱠᱚ ᱮᱢᱟᱱ ᱛᱮᱭᱟᱜ ᱠᱚ᱾ ᱤᱧ ᱦᱚᱧ ᱦᱟᱛᱟᱣᱟ ᱥᱮᱧ ᱪᱤᱠᱟᱹᱭᱮᱫᱟ ᱦᱟᱸᱜ, ᱧᱮᱞᱮᱫ ᱛᱟᱵᱚᱱ ᱜᱮᱭᱟ᱾ ᱠᱩᱥᱤᱭᱟᱜ ᱠᱷᱟᱡ ᱫᱚᱧ ᱦᱟᱛᱟᱣᱟ, ᱟᱨ ᱵᱟᱹᱧ ᱠᱩᱥᱤᱭᱟᱜ ᱠᱷᱟᱡ ᱫᱚ ᱵᱟᱹᱧ ᱦᱟᱛᱟᱣᱟ᱾ ᱧᱮᱞ ᱛᱟᱵᱚᱱ ᱯᱮ, ᱣᱟᱣ, ᱟᱹᱰᱤ ᱢᱚᱡᱽ ᱫᱚᱠᱟᱱᱫᱟᱨ ᱦᱚᱸᱭ ᱫᱩᱲᱩᱵ ᱠᱟᱱᱟ, ᱟᱹᱰᱤ ᱨᱟᱹᱥᱠᱟᱹ ᱜᱮ᱾ ᱟᱨ ᱱᱩᱠᱩ ᱠᱚᱦᱚᱸ ᱠᱚ ᱦᱚᱨᱚᱜ ᱟᱱᱫᱟᱡᱽ ᱫᱟ, ᱡᱩᱛᱩᱜ ᱠᱟᱱᱟ ᱥᱮ ᱵᱟᱝ ᱡᱩᱛᱩᱜ ᱠᱟᱱᱟ᱾ ᱟᱫᱚ ᱡᱩᱛ ᱞᱮᱱ ᱠᱷᱟᱡ ᱫᱚ ᱟᱫᱚ ᱫᱟᱹᱲᱮᱫ ᱠᱟᱱ ᱠᱚ ᱵᱚᱭᱦᱟ ᱠᱚ, ᱤᱧ ᱧᱮᱞ ᱛᱮᱜᱮ ᱵᱟᱝ ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱱᱚᱰᱮ ᱫᱚ ᱮᱠᱮᱱ ᱪᱩᱲᱤ, ᱧᱮᱞ ᱛᱟᱵᱚᱱ ᱯᱮ, ᱣᱟᱣ, ᱟᱹᱰᱤ ᱢᱚᱡᱽ ᱢᱚᱡᱽ ᱡᱷᱟᱞᱠᱟᱜ ᱠᱟᱱᱟ᱾ ᱪᱩᱲᱤ᱾ ᱤᱧ ᱜᱮ ᱦᱚᱨᱚᱜ ᱥᱟᱱᱟᱭᱤᱧ ᱠᱟᱱ ᱦᱳ ᱱᱚᱣᱟ ᱪᱩᱲᱤ ᱧᱮᱞ᱾ ᱱᱚᱰᱮ ᱫᱚ ᱮᱠᱮᱱ ᱡᱤᱠᱤᱴ ᱦᱳ, ᱮᱠᱮᱱ ᱡᱤᱠᱤᱴ, ᱣᱟᱣ᱾ ᱱᱚᱰᱮ ᱦᱚᱸ ᱟᱭᱢᱟ ᱞᱮᱠᱟᱱᱟᱜ ᱥᱟᱢᱟᱱ ᱵᱚᱭᱦᱟ ᱠᱚ, ᱚᱲᱟᱜ ᱨᱮᱭᱟᱜ ᱡᱚᱛᱚ ᱥᱟᱢᱟᱱ ᱧᱮᱞ ᱛᱟᱵᱚᱱ ᱯᱮ, ᱣᱟᱣ, ᱚᱲᱟᱜ ᱨᱮᱭᱟᱜ ᱡᱚᱛᱚ ᱥᱟᱢᱟᱱ, ᱣᱟᱣ᱾ ᱧᱮᱞ ᱛᱟᱵᱚᱱ ᱵᱟᱹᱞᱴᱤ ᱠᱚ, ᱢᱚᱜᱽ ᱠᱚ, ᱠᱩᱨᱥᱤ ᱠᱚ, ᱪᱮᱫ ᱠᱚ, ᱛᱷᱟᱹᱨᱤ ᱠᱚ, ᱵᱟᱹᱴᱤ ᱠᱚ, ᱮᱢᱟᱱ ᱛᱮᱭᱟᱜ ᱯᱞᱟᱥᱴᱤᱠ ᱨᱮᱭᱟᱜ, ᱣᱟᱣ᱾ ᱧᱮᱞ ᱛᱟᱵᱚᱱ ᱯᱮ᱾ ᱱᱩᱭ ᱧᱮᱞ, ये लेने वाले हैं, आप देख सकते हैं। तो कितना प्राइस इसका पूछते हैं। और अच्छा है यार, अच्छा है। दे रहा हूँ लाल, बाद में देखना क्या कलर होगा इसका। पिछली बार लिया था गुलाबी, वो सफेद हो गया। सफेद हो गया, अब ये क्या होएगा पता नहीं। ले लो। ᱛᱚᱵᱮ ᱜᱟᱛᱮ ᱠᱚ, ᱡᱚᱛᱚ ᱥᱟᱢᱟᱱ ᱞᱮ ᱦᱟᱛᱟᱣ ᱠᱮᱫᱟ, ᱛᱤᱱᱟᱹᱜ ᱦᱟᱛᱟᱣ ᱨᱮᱭᱟᱜ ᱛᱟᱦᱮᱸ ᱠᱟᱱᱟ᱾ ᱟᱫᱚ ᱵᱚᱭᱦᱟ ᱠᱚ, ᱟᱭᱢᱟ ᱰᱷᱮᱨ ᱦᱳᱭ ᱚᱨᱚᱜ ᱠᱟᱱ ᱛᱟᱞᱮᱭᱟ ᱡᱷᱚᱞᱟ ᱠᱚ᱾ ᱟᱫᱚ ᱰᱩᱵᱟᱹᱭᱮᱱ ᱛᱟᱞᱮᱭᱟ ᱡᱷᱚᱞᱟ ᱜᱮ᱾ ᱟᱫᱚ ᱵᱚᱭᱦᱟ ᱠᱚ, ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱟᱨ ᱡᱩᱫᱤ ᱵᱷᱤᱰᱤᱭᱳ ᱯᱮ ᱠᱩᱥᱤᱭᱟᱫᱟ, ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ ᱟᱨ ᱢᱤᱫᱴᱮᱱ ᱠᱚᱢᱮᱱᱴ ᱟᱨ ᱫᱩᱞᱟᱹᱲ ᱢᱟᱪᱷᱟ ᱞᱟᱭᱤᱠ ᱧᱚᱜ ᱯᱮ᱾ ᱪᱮᱫ ᱪᱚᱭ ᱢᱮᱱ ᱠᱮᱫ, ᱵᱟᱝ ᱫᱚ ᱮᱜᱮᱨ ᱠᱮᱫ ᱞᱮ᱾ ᱵᱟᱝ ᱫᱚ ᱮᱜᱮᱨ ᱠᱮᱫ ᱞᱮ᱾ ᱟᱞᱮ ᱵᱟᱞᱮ ᱟᱸᱡᱚᱢ ᱞᱮᱫᱟ, ᱮᱜᱮᱨ ᱫᱚᱠᱚ ᱮᱜᱮᱨ ᱠᱮᱫ ᱞᱮ ᱜᱮᱭᱟ, ᱴᱷᱤᱠ ᱜᱮᱭᱟ, ᱟᱫᱚ ᱮᱜᱮᱨ ᱞᱮᱯᱮ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱢᱟ ᱟᱭᱢᱟ ᱥᱟᱨᱦᱟᱣ᱾ ᱴᱷᱤᱠ ᱜᱮᱭᱟ ᱵᱚᱭᱦᱟ ᱠᱚ, ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱭᱢᱟ ᱥᱟᱨᱦᱟᱣ, ᱵᱟᱭ, ᱧᱟᱯᱟᱢ ᱵᱚᱱ ᱱᱮᱠᱥᱴ ᱵᱷᱤᱰᱤᱭᱳ᱾